ᱯᱷᱨᱮᱱᱰ, ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱱᱤᱭᱟᱹ ᱵᱷᱤᱰᱤᱭᱳ ᱨᱮ ᱤᱧ ᱟᱯᱮᱧ ᱥᱮᱬᱟ ᱟᱯᱮᱭᱟ ᱡᱮ ᱤᱭᱩᱴᱩᱵᱽ ᱠᱷᱚᱱ ᱤᱭᱩᱴᱩᱵᱽ ᱚᱰᱤᱭᱳ ᱞᱟᱭᱵᱨᱮᱨᱤ ᱢᱤᱭᱩᱡᱤᱠ ᱪᱮᱫ ᱞᱮᱠᱟ ᱠᱟᱛᱮ ᱰᱟᱣᱩᱱᱞᱳᱰ ᱟᱠᱚ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱟᱯᱮᱭᱟ᱾ ᱧᱮᱞ ᱯᱮ, ᱟᱹᱰᱤ ᱜᱟᱱ ᱟᱭᱢᱟ ᱤᱭᱩᱴᱩᱵᱟᱨ ᱢᱮᱱᱟᱜ ᱯᱮᱭᱟ, ᱵᱟᱲᱟᱭᱟᱠᱚ, ᱟᱨ ᱟᱹᱰᱤ ᱜᱟᱱ ᱟᱭᱢᱟ ᱤᱭᱩᱴᱩᱵᱟᱨ ᱢᱮᱱᱟᱜ ᱠᱚ ᱵᱟᱠᱚ ᱵᱟᱲᱟᱭᱟᱠᱚ᱾ ᱛᱚᱵᱮ ᱡᱟᱦᱟᱸᱭ ᱵᱟᱠᱚ ᱵᱟᱲᱟᱭᱟᱠᱚ, ᱱᱤᱭᱟᱹ ᱵᱷᱤᱰᱤᱭᱳ ᱫᱚ ᱩᱱᱠᱩ ᱞᱟᱹᱜᱤᱫ ᱠᱟᱱᱟ᱾ ᱪᱮᱫᱟᱜ ᱥᱮ ᱤᱭᱩᱴᱩᱵᱽ ᱚᱰᱤᱭᱳ ᱞᱟᱭᱵᱨᱮᱨᱤ ᱢᱤᱭᱩᱡᱤᱠ ᱪᱮᱫ ᱞᱮᱠᱟ ᱠᱟᱛᱮ ᱯᱷᱨᱤ ᱛᱮ ᱰᱟᱣᱩᱱᱞᱳᱰ ᱟᱯᱮ, ᱚᱱᱟ ᱚᱰᱤᱭᱳ ᱞᱟᱭᱵᱨᱮᱨᱤ ᱫᱚ ᱠᱚᱯᱤᱨᱟᱭᱤᱴ ᱦᱚᱸ ᱵᱟᱠᱚ ᱮᱢᱚᱜ ᱟᱠᱚ᱾ ᱛᱚ ᱚᱱᱟ ᱫᱚ ᱠᱚᱱᱴᱮᱱᱴ ᱢᱤᱢᱤᱫ ᱦᱚᱸ, ᱢᱟᱱᱮ ᱡᱟᱦᱟᱸᱭ ᱤᱭᱩᱴᱩᱵᱽ ᱵᱷᱤᱰᱤᱭᱳ ᱠᱚᱨᱟᱣ ᱜᱮᱭᱟ ᱠᱚ, ᱩᱱᱠᱩ ᱞᱟᱹᱜᱤᱫ ᱱᱚᱣᱟ ᱚᱰᱤᱭᱳ ᱞᱟᱭᱵᱨᱮᱨᱤ ᱢᱤᱭᱩᱡᱤᱠ ᱫᱚ᱾ Welcome bake ᱜᱟᱛᱮ ᱠᱚ, ᱱᱤᱛᱚᱜ ᱧᱮᱞ ᱟᱵᱤᱱ ᱠᱟᱱᱟ ᱯᱮ, ᱱᱤᱛᱚᱜ ᱢᱳᱵᱟᱭᱤᱞ ᱥᱠᱨᱤᱱ ᱨᱮ ᱦᱮᱡ ᱟᱠᱟᱱᱟ, ᱠᱨᱳᱢ ᱵᱨᱟᱣᱡᱟᱨ ᱤᱧ ᱞᱟᱲᱟᱭᱮᱫᱟ, ᱴᱷᱤᱠ ᱜᱮᱭᱟ᱾ ᱠᱨᱳᱢ ᱵᱨᱟᱣᱡᱟᱨ ᱞᱟᱲᱟ ᱠᱟᱛᱮ ᱟᱯᱮ ᱰᱮᱥᱠᱴᱚᱯ ᱢᱳᱰ ᱚᱱ ᱜᱚᱫ ᱠᱟᱜ ᱯᱮ, ᱴᱷᱤᱠ ᱜᱮᱭᱟ᱾ ᱰᱮᱥᱠᱴᱚᱯ ᱢᱳᱰ ᱚᱱ ᱠᱟᱛᱮ ᱞᱟᱲᱟ ᱜᱚᱫ ᱠᱟᱜ ᱯᱮ, ᱞᱟᱲᱟ ᱠᱟᱛᱮ ᱛᱟᱨᱯᱚᱨᱮ ᱟᱯᱮ ᱰᱟᱭᱨᱮᱠᱴ ᱤᱭᱩᱴᱩᱵᱽ ᱨᱮ ᱦᱤᱡᱩᱜ ᱯᱮ, ᱴᱷᱤᱠ ᱜᱮᱭᱟ᱾ ᱤᱧ ᱤᱭᱩᱴᱩᱵᱽ ᱨᱤᱧ ᱦᱤᱡᱩᱜ ᱠᱟᱱᱟ᱾ ᱛᱚ ᱤᱭᱩᱴᱩᱵᱽ ᱨᱮ ᱦᱮᱡ ᱯᱚᱨ ᱧᱮᱞ ᱧᱟᱢᱟ ᱯᱮ, ᱤᱭᱩᱴᱩᱵᱽ ᱨᱮ ᱰᱟᱭᱨᱮᱠᱴ ᱤᱧ ᱦᱤᱡᱩᱜ ᱠᱟᱱᱟ᱾ ᱛᱚ ᱟᱯᱮ ᱤᱭᱩᱴᱩᱵᱽ ᱨᱮ ᱦᱤᱡᱩᱜ ᱟᱯᱮ᱾ ᱛᱚ ᱦᱮᱡ ᱯᱚᱨ ᱛᱚ ᱚᱱᱮ ᱚᱱᱠᱟ ᱤᱱᱴᱟᱨᱯᱷᱮᱥ ᱡᱚᱠᱷᱚᱱ ᱞᱟᱲᱟᱜᱼᱟ, ᱧᱮᱞ ᱯᱮ, ᱦᱮᱸ, ᱚᱱᱮ ᱚᱱᱠᱟ ᱰᱮᱥᱠᱴᱚᱯ ᱢᱳᱰ ᱚᱱ ᱠᱟᱛᱮ ᱦᱤᱡᱩᱜ ᱟᱯᱮ ᱱᱚᱝᱠᱟ, ᱴᱷᱤᱠ ᱜᱮᱭᱟ᱾ ᱱᱚᱝᱠᱟ ᱡᱚᱠᱷᱚᱱ ᱤᱱᱴᱟᱨᱯᱷᱮᱥ ᱞᱟᱲᱟᱜᱼᱟ, ᱛᱚᱠᱷᱚᱱ ᱧᱮᱞ ᱯᱮ, ᱱᱚᱰᱮ ᱤᱧ ᱡᱩᱢ ᱤᱧ, ᱡᱟᱥᱴ ᱡᱩᱢ ᱤᱧ, ᱧᱮᱞ ᱯᱮ, ᱡᱩᱢ ᱟᱯᱮ, ᱚᱱᱮ ᱚᱸᱰᱮ ᱡᱮ ᱚᱱᱟ ᱞᱟᱭᱤᱱ ᱠᱚ ᱧᱮᱞ ᱧᱟᱢᱮᱫᱼᱟ ᱥᱮ, ᱚᱱᱮ ᱯᱨᱚᱛᱷᱚᱢ ᱚᱱᱟ ᱵᱷᱤᱰᱤᱭᱳ, ᱛᱟᱨᱯᱚᱨᱮ ᱰᱮᱥᱵᱳᱨᱰ, ᱚᱱᱟ ᱤᱭᱩᱴᱩᱵᱽ ᱯᱞᱮᱞᱤᱥᱴ, ᱮᱱᱟᱞᱟᱭᱴᱤᱠ, ᱢᱮᱥᱮᱡᱽ, ᱛᱟᱨᱯᱚᱨᱮ ᱱᱚᱰᱮ ᱱᱚᱝᱠᱟ ᱛᱟᱦᱮᱱᱟ, ᱴᱷᱤᱠ ᱟᱪᱷᱮ᱾ ᱛᱟᱨᱯᱚᱨᱮ ᱟᱯᱮ ᱰᱟᱭᱨᱮᱠᱴ ᱚᱠᱟᱨᱮ ᱦᱤᱡᱩᱜ ᱟᱯᱮ, ᱚᱱᱮ ᱢᱤᱭᱩᱡᱤᱠ ᱧᱮᱞ ᱧᱟᱢᱮᱫ ᱫᱚ ᱯᱮ ᱥᱮ, ᱚᱱᱮ ᱚᱰᱤᱭᱳ ᱞᱟᱭᱵᱨᱮᱨᱤ, ᱚᱱᱮ ᱚᱸᱰᱮ ᱴᱷᱮᱱ ᱧᱮᱞ ᱧᱟᱢᱮᱫ ᱯᱮ, ᱚᱱᱮ ᱛᱟᱨᱟ, ᱚᱱᱮ ᱚᱠᱟᱴᱟᱜ ᱱᱚᱣᱟ ᱮᱢ ᱠᱟᱫᱟ, ᱱᱚᱣᱟᱴᱟᱜ, ᱚᱱᱮ ᱮᱠᱵᱟᱨᱮ ᱞᱟᱛᱟᱨ, ᱡᱚᱛᱚ ᱠᱷᱚᱱ ᱞᱟᱛᱟᱨ ᱨᱮ, ᱴᱷᱤᱠ ᱜᱮᱭᱟ, ᱡᱚᱛᱚ ᱠᱷᱚᱱ ᱞᱟᱛᱟᱨ ᱨᱮ ᱚᱱᱮ ᱚᱱᱟᱴᱟᱜ ᱨᱮ ᱦᱤᱡᱩᱜ ᱟᱯᱮ, ᱴᱷᱤᱠ ᱜᱮᱭᱟ᱾ ᱟᱯᱮ ᱱᱚᱣᱟ ᱨᱮ ᱦᱮᱡ ᱞᱮᱠᱷᱟᱱ ᱜᱮ, ᱚᱱᱟ ᱦᱮᱡ ᱞᱮᱠᱷᱟᱱ ᱜᱮ, ᱱᱚᱣᱟ ᱚᱱᱮ ᱱᱚᱰᱮ ᱴᱷᱮᱱ ᱦᱮᱡ ᱞᱮᱠᱷᱟᱱ ᱜᱮ ᱱᱚᱰᱮ ᱴᱷᱮᱱ ᱴᱤᱯᱟᱹᱭᱟᱯᱮ, ᱴᱷᱤᱠ ᱜᱮᱭᱟ᱾ ᱤᱧ ᱴᱤᱯᱟᱹᱣ ᱠᱟᱹᱫᱟᱹᱧ, ᱴᱤᱯᱟᱹ ᱞᱮᱠᱷᱟᱱ ᱜᱮ ᱚᱱᱮ ᱚᱱᱠᱟ ᱞᱟᱲᱟᱜᱼᱟ, ᱴᱷᱤᱠ ᱜᱮᱭᱟ᱾ ᱞᱟᱲᱟᱜᱼᱟ, ᱧᱮᱞ ᱢᱮ, ᱢᱤᱭᱩᱡᱤᱠ ᱛᱮᱜᱮ ᱯᱮᱨᱮᱡ ᱟᱠᱟᱱᱟ ᱤᱭᱩᱴᱩᱵᱽ ᱚᱰᱤᱭᱳ ᱞᱟᱭᱵᱨᱮᱨᱤ ᱨᱮᱱᱟᱜ ᱟᱹᱰᱤ ᱜᱟᱱ ᱢᱤᱭᱩᱡᱤᱠ᱾ ᱟᱯᱮ ᱱᱚᱰᱮ ᱟᱸᱡᱚᱢ ᱠᱟᱛᱮ ᱰᱟᱣᱩᱱᱞᱳᱰ ᱫᱟᱲᱮᱭᱟᱜᱼᱟ ᱯᱮ, ᱴᱷᱤᱠ ᱜᱮᱭᱟ᱾ ᱚᱱᱟ ᱟᱸᱡᱚᱢ ᱟᱯᱮ, ᱰᱟᱣᱩᱱᱞᱳᱰ ᱟᱯᱮ, ᱟᱯᱮ ᱪᱮᱫ ᱞᱮᱠᱟᱱᱟᱜ ᱥᱮᱨᱮᱧ ᱠᱩᱥᱤᱭᱟᱜ ᱯᱮ ᱱᱚᱝᱠᱟᱱᱟᱜ ᱰᱟᱣᱩᱱᱞᱳᱰ ᱟᱯᱮ, ᱴᱷᱤᱠ ᱜᱮᱭᱟ᱾ ᱱᱚᱰᱮ ᱟᱹᱰᱤ ᱜᱟᱱ ᱥᱮᱨᱮᱧ ᱢᱮᱱᱟᱜᱼᱟ, ᱧᱮᱞ ᱯᱮ, ᱥᱮᱨᱮᱧ ᱢᱮᱱᱟᱜᱼᱟ᱾ ᱟᱯᱮ ᱪᱮᱫ ᱞᱮᱠᱟᱱᱟᱜ ᱥᱮᱨᱮᱧ ᱠᱩᱥᱤᱭᱟᱜᱼᱟ ᱯᱮ, ᱧᱮᱞ ᱧᱟᱢᱮᱫ ᱯᱮ, ᱱᱚᱰᱮ ᱚᱴᱳᱢᱮᱴᱤᱠᱞᱤ ᱧᱮᱞ ᱧᱟᱢᱮᱫ ᱯᱮ᱾ ᱟᱯᱮ ᱱᱚᱰᱮ ᱠᱷᱚᱱᱟᱜ ᱮᱵᱟᱨᱮ ᱰᱟᱣᱩᱱᱞᱳᱰ ᱟᱯᱮ᱾ ᱮᱵᱟᱨ ᱱᱚᱰᱮ ᱠᱷᱚᱱᱟᱜ ᱟᱹᱰᱤ ᱜᱟᱱ ᱥᱮᱨᱮᱧ ᱢᱮᱱᱟᱜᱼᱟ, ᱱᱚᱰᱮ ᱠᱷᱚᱱᱟᱜ ᱥᱮᱨᱮᱧ ᱵᱟᱪᱷᱟᱣ ᱵᱟᱪᱷᱟᱣ ᱯᱮ᱾ ᱟᱯᱮ ᱱᱚᱰᱮ ᱴᱤᱯᱟᱹ ᱞᱮᱠᱷᱟᱱ ᱜᱮ 100ᱴᱤ ᱟᱨᱚ ᱱᱚᱝᱠᱟ ᱚᱱᱮ ᱚᱸᱰᱮ ᱯᱟᱞᱴᱟᱜᱼᱟ, ᱧᱮᱞ ᱯᱮ, ᱯᱟᱞᱴᱟᱜᱼᱟ, ᱧᱮᱞ ᱧᱟᱢᱮᱫ ᱯᱮ ᱞᱟᱛᱟᱨ ᱨᱮ ᱮᱠᱵᱟᱨᱮ ᱚᱱᱮ ᱚᱱᱟ ᱞᱟᱛᱟᱨ ᱨᱮ ᱧᱮᱞ ᱯᱮ, ᱱᱚᱰᱮ ᱵᱨᱟᱣᱡᱟᱨ ᱯᱟᱨ ᱯᱮᱡᱽ 1 ᱠᱷᱚᱱᱟᱜ 30 ᱫᱷᱟᱹᱨᱤᱡ ᱯᱟᱞᱴᱟᱣ ᱤᱫᱤᱭᱟᱯᱮ᱾ ᱚᱱᱮ ᱯᱟᱞᱴᱟᱣ ᱨᱮᱱᱟᱜ ᱚᱱᱮ ᱚᱱᱟ ᱚᱯᱥᱮᱱ ᱢᱮᱱᱟᱜᱼᱟ, ᱱᱚᱣᱟ ᱯᱟᱞᱴᱟᱭᱟᱯᱮ, ᱟᱸᱡᱚᱢ ᱤᱫᱤᱭᱟᱯᱮ, ᱚᱠᱟ ᱥᱮᱨᱮᱧ ᱠᱩᱥᱤᱭᱟᱜᱼᱟ ᱯᱮ ᱱᱚᱣᱟ ᱰᱟᱣᱩᱱᱞᱳᱰ ᱟᱯᱮ, ᱴᱷᱤᱠ ᱜᱮᱭᱟ᱾ ᱛᱚ ᱟᱯᱮ ᱱᱚᱰᱮ ᱠᱷᱚᱱᱟᱜ ᱱᱚᱝᱠᱟ ᱠᱟᱛᱮ ᱰᱟᱣᱩᱱᱞᱳᱰ ᱫᱟᱲᱮᱭᱟᱜᱼᱟ ᱯᱮ᱾ ᱛᱚ ᱟᱯᱮ ᱱᱚᱰᱮ ᱚᱯᱥᱮᱱ ᱠᱚ ᱧᱮᱞ ᱟᱯᱮ, ᱚᱱᱮ ᱟᱯᱮ ᱱᱚᱰᱮ ᱚᱯᱥᱮᱱ ᱠᱚ ᱵᱚᱞᱛᱮ ᱚᱱᱮ ᱚᱱᱠᱟ ᱚᱱᱟ ᱥᱟᱨᱪ ᱚᱛᱷᱚᱵᱟ ᱯᱷᱤᱞᱴᱟᱨ ᱞᱟᱭᱵᱨᱮᱨᱤ, ᱱᱚᱰᱮ ᱥᱟᱨᱪ ᱫᱟᱲᱮᱭᱟᱜᱼᱟ ᱯᱮ ᱪᱮᱫ ᱥᱮᱨᱮᱧ ᱦᱟᱛᱟᱭᱟᱯᱮ, ᱪᱮᱫ ᱦᱳᱭᱛᱳ ᱢᱤᱫᱴᱤᱡ ᱥᱮᱨᱮᱧ ᱦᱟᱛᱟᱭᱟᱯᱮ, ᱦᱳᱭᱛᱳ ᱥᱮᱛᱟᱜ ᱵᱮᱲᱟ ᱨᱮᱱᱟᱜ ᱦᱟᱛᱟᱭᱟᱯᱮ, ᱢᱩᱱ ᱥᱮ ᱟᱹᱭᱩᱵ ᱨᱮᱱᱟᱜ ᱦᱟᱛᱟᱭᱟᱯᱮ, ᱧᱤᱫᱟᱹ ᱨᱮᱱᱟᱜ ᱰᱟᱨᱠ, ᱟᱯᱮ ᱱᱚᱰᱮ ᱚᱞ ᱠᱟᱛᱮ ᱥᱟᱨᱪ ᱫᱟᱲᱮᱭᱟᱜᱼᱟ ᱯᱮ, ᱚᱞ ᱠᱟᱛᱮ ᱥᱟᱨᱪ ᱫᱟᱲᱮᱭᱟᱜᱼᱟ ᱯᱮ ᱟᱨ ᱮᱢᱱᱤ ᱠᱟᱛᱮ ᱦᱚᱸ ᱦᱟᱛᱟᱣ ᱫᱟᱲᱮᱭᱟᱜᱼᱟ ᱯᱮ, ᱴᱷᱤᱠ ᱜᱮᱭᱟ᱾ ᱱᱚᱰᱮ ᱪᱮᱫ ᱞᱮᱠᱟ ᱰᱟᱣᱩᱱᱞᱳᱰ ᱟᱠᱚ ᱧᱮᱞ ᱯᱮ᱾ ᱥᱟᱵ ᱢᱮ ᱢᱤᱫᱴᱤᱡ ᱡᱟᱦᱟᱱ ᱥᱮᱨᱮᱧ ᱜᱮ ᱤᱧ ᱥᱟᱵ ᱢᱮ ᱟᱸᱡᱚᱢ, ᱱᱚᱣᱟ ᱥᱮᱨᱮᱧ ᱤᱧ ᱟᱸᱡᱚᱢᱟ, ᱴᱤᱯᱟᱹ ᱠᱤᱫᱟᱹᱧ, ᱴᱤᱯᱟᱹ ᱞᱮᱠᱷᱟᱱ ᱜᱮ ᱧᱮᱞ ᱢᱮ ᱟᱯᱮ ᱪᱮᱫ ᱞᱮᱠᱟ ᱟᱸᱡᱚᱢᱚᱜ ᱠᱟᱱᱟ, ᱟᱸᱡᱚᱢᱚᱜ ᱠᱟᱱᱟ, ᱪᱮᱫ ᱞᱮᱠᱟ ᱟᱸᱡᱚᱢ ᱵᱩᱡᱷᱟᱹᱣ, ᱪᱮᱫ ᱞᱮᱠᱟ ᱟᱸᱡᱚᱢᱚᱜ ᱠᱟᱱᱟ ᱧᱮᱞ ᱢᱮ ᱟᱯᱮ᱾ ᱛᱚ ᱟᱯᱮ ᱱᱚᱰᱮ ᱠᱷᱚᱱᱟᱜ ᱵᱟᱪᱷᱟᱭᱟᱯᱮ ᱱᱚᱝᱠᱟ ᱠᱟᱛᱮ, ᱟᱨᱚ ᱡᱟᱦᱟᱸ ᱥᱟᱵ ᱢᱮ ᱡᱟᱦᱟᱱ ᱥᱮᱨᱮᱧ ᱜᱮ ᱵᱷᱟᱹᱜᱤ ᱵᱩᱡᱷᱟᱹᱣ ᱠᱮᱫᱟ ᱯᱮ, ᱥᱟᱵ ᱚᱱᱟ ᱥᱮᱨᱮᱧ ᱴᱟᱜ ᱤᱧ, ᱱᱚᱣᱟ ᱥᱮᱨᱮᱧ ᱴᱟᱜ ᱤᱧ ᱰᱟᱣᱩᱱᱞᱳᱰᱟ, ᱥᱟᱵ ᱤᱧ ᱱᱚᱣᱟ ᱥᱮᱨᱮᱧ ᱤᱧ ᱟᱸᱡᱚᱢᱟ, ᱱᱚᱣᱟ ᱥᱮᱨᱮᱧ ᱤᱧ ᱰᱟᱣᱩᱱᱞᱳᱰᱟ᱾ ᱛᱚ ᱚᱱᱟ ᱰᱟᱣᱩᱱᱞᱳᱰ ᱚᱯᱥᱮᱱ ᱧᱮᱞ ᱢᱮ ᱟᱯᱮ, ᱰᱟᱣᱩᱱᱞᱳᱰ ᱚᱯᱥᱮᱱ ᱧᱮᱞ ᱯᱮ, ᱚᱱᱮ ᱠᱚ ᱰᱟᱣᱩᱱᱞᱳᱰ ᱚᱯᱥᱮᱱ ᱧᱮᱞ ᱢᱮ ᱟᱯᱮ, ᱚᱱᱮ ᱚᱱᱠᱟᱱᱟᱜ᱾ ᱛᱚ ᱚᱱᱮ ᱚᱱᱠᱟᱱᱟᱜ ᱰᱟᱣᱩᱱᱞᱳᱰ ᱚᱯᱥᱮᱱ ᱨᱮ ᱴᱤᱯᱟᱹᱭᱟᱯᱮ, ᱴᱷᱤᱠ ᱜᱮᱭᱟ᱾ ᱚᱱᱮ ᱚᱱᱟ ᱰᱟᱣᱩᱱᱞᱳᱰ ᱚᱯᱥᱮᱱ ᱨᱮ ᱴᱤᱯᱟᱹ ᱞᱮᱠᱷᱟᱱ ᱜᱮ ᱰᱟᱣᱩᱱᱞᱳᱰᱚᱜᱼᱟ᱾ ᱧᱮᱞ ᱟᱯᱮ, ᱢᱤᱫᱴᱤᱡ ᱰᱟᱣᱩᱱᱞᱳᱰ ᱠᱟᱛᱮ ᱤᱧ ᱫᱮᱠᱷᱟᱣ ᱟᱯᱮ ᱠᱟᱱᱟ, ᱰᱟᱣᱩᱱᱞᱳᱰ, ᱧᱮᱞ ᱯᱮ, ᱚᱞᱨᱮᱰᱤ ᱰᱟᱣᱩᱱᱞᱳᱰᱚᱜ ᱠᱟᱱᱟ, ᱴᱷᱤᱠ ᱜᱮᱭᱟ, ᱰᱟᱣᱩᱱᱞᱳᱰ ᱠᱟᱱᱟ ᱚᱞᱨᱮᱰᱤ᱾ ᱧᱮᱞ ᱯᱮ, ᱯᱩᱨᱟᱹ ᱯᱷᱟᱭᱤᱞ ᱨᱮ ᱤᱫᱤ ᱠᱮᱫ ᱯᱮᱭᱟ, ᱧᱮᱞᱟᱢ ᱚᱱᱮ᱾ ᱧᱮᱞ ᱢᱮ ᱟᱯᱮ, ᱱᱚᱝᱠᱟ ᱠᱟᱛᱮ ᱟᱯᱮ ᱥᱮᱨᱮᱧ ᱠᱚ ᱰᱟᱣᱩᱱᱞᱳᱰ ᱟᱯᱮ, ᱴᱷᱤᱠ ᱜᱮᱭᱟ᱾